ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱤᱧ ᱫᱚ ᱛᱮᱦᱮᱧ ᱢᱤᱱᱟᱹᱧᱟ ᱟᱞᱮ ᱱᱚᱣᱟ ᱱᱤᱭᱩ ᱡᱟᱨᱯᱟ ᱠᱮᱢᱯ ᱨᱮ᱾ ᱱᱚᱣᱟ ᱫᱚ ᱠᱮᱢᱯ ᱨᱮᱱᱟᱜ ᱪᱮᱛᱟᱱ ᱛᱟᱞᱟ ᱠᱟᱱ ᱛᱟᱞᱮᱭᱟ᱾ ᱱᱚᱰᱮ ᱜᱮᱞᱮ ᱛᱟᱦᱮᱱ ᱛᱟᱦᱮᱱᱟ ᱨᱤᱦᱟᱨᱥᱮᱞ ᱡᱚᱠᱷᱚᱱ᱾ ᱟᱫᱚ ᱱᱟᱦᱟᱜ ᱱᱤᱛᱚᱜ ᱞᱮ ᱩᱰᱩᱠᱚᱜ ᱞᱟᱹᱜᱤᱫ, ᱡᱚᱛᱚ ᱠᱚ ᱡᱚᱢ ᱨᱮᱰᱤ ᱵᱟᱲᱟᱜ ᱠᱟᱱᱟ᱾ ᱟᱫᱚ ᱤᱧ ᱫᱚ ᱚᱲᱟᱜ ᱠᱷᱚᱱᱟᱜ ᱤᱧ ᱡᱚᱢ ᱟᱹᱜᱩ ᱟᱠᱟᱫᱼᱟ, ᱚᱱᱟᱛᱮ ᱟᱫᱚ ᱵᱟᱹᱧ ᱡᱚᱢᱮᱜᱼᱟ᱾ ᱦᱟᱸᱰᱮ ᱯᱮ ᱧᱮᱞ ᱫᱟᱲᱮᱭᱟᱜ ᱠᱟᱱᱟ ᱞᱟᱛᱟᱨ ᱨᱮ ᱵᱚᱥ ᱛᱟᱞᱮ, ᱚᱸᱰᱮ ᱠᱚ ᱡᱚᱢ ᱵᱟᱲᱟᱭᱮᱫᱼᱟ᱾ ᱟᱨ ᱚᱸᱰᱮ ᱜᱮ ᱱᱟᱦᱟᱜ ᱠᱚ ᱡᱚᱛᱚ ᱠᱚ ᱫᱮᱡᱚᱜ ᱠᱟᱱᱟ᱾ ᱟᱫᱚ ᱱᱮᱛᱟᱨ ᱫᱤᱱ ᱫᱚ ᱨᱟᱵᱟᱝ ᱫᱤᱱ ᱫᱚ ᱫᱚᱢᱮ ᱦᱚᱭ ᱵᱟᱡᱟᱜ ᱠᱟᱱᱟ, ᱨᱮᱭᱟᱲ ᱜᱮ ᱵᱩᱡᱷᱟᱹᱜ ᱠᱟᱱᱟ, ᱠᱤᱱᱛᱩ ᱚᱱᱟ ᱨᱤᱦᱟᱨᱥᱮᱞ ᱡᱚᱠᱷᱚᱱ ᱢᱟ ᱩᱫᱽᱜᱟᱹᱨᱟ, ᱩᱫᱽᱜᱟᱹᱨ ᱫᱤᱱ ᱫᱚ ᱟᱹᱰᱤ ᱪᱮᱦᱨᱟ ᱵᱩᱡᱷᱟᱹᱜᱼᱟ ᱱᱚᱰᱮ ᱫᱚ᱾ ᱚᱱᱛᱮ ᱨᱮ ᱞᱟᱛᱟᱨ ᱥᱮᱫ ᱨᱮ ᱢᱮᱱᱟᱜ ᱠᱚ ᱛᱟᱞᱮᱭᱟ ᱠᱤᱪᱷᱩ ᱜᱟᱱ ᱠᱚᱲᱟ, ᱟᱞᱮ ᱨᱮᱱ ᱦᱤᱨᱳ ᱠᱚ᱾ ᱮ ᱵᱟᱵᱟ, ᱟᱹᱰᱤ ᱡᱳᱨ ᱵᱤᱱ ᱪᱟᱹᱞᱩᱭᱮᱫ ᱫᱚ ᱦᱳ᱾ ᱩᱱᱤ ᱫᱚ, ᱮ ᱵᱟᱵᱟ, ᱧᱮᱞ ᱠᱮᱫᱮᱭᱟ ᱯᱮ ᱟᱞᱮᱭᱤᱡ ᱠᱚᱢᱮᱰᱤ ᱥᱴᱟᱨ᱾ ᱦᱟᱱᱟ ᱯᱩᱲᱤᱭᱟᱹ ᱥᱮᱱ ᱟᱬᱜᱚᱭ ᱵᱤᱱ ᱵᱟᱠᱷᱟᱱ᱾ ᱟᱹᱰᱤ ᱠᱚᱰᱟ ᱠᱮᱫ ᱛᱟᱞᱮᱭᱟ ᱟᱞᱮᱭᱤᱡ ᱠᱚᱢᱮᱰᱤ ᱥᱴᱟᱨ᱾ ᱴᱟᱭᱟᱨ ᱦᱮᱲᱮᱱ ᱜᱮᱭᱟ, ᱦᱮᱸ, ᱚᱱᱮ ᱫᱟᱜᱽ ᱧᱮᱞᱚᱜ ᱠᱟᱱᱟ ᱴᱟᱭᱟᱨ ᱨᱮᱱᱟᱜ᱾ ᱪᱮᱫ ᱞᱮᱠᱟ? ᱪᱟᱞᱟᱜ ᱵᱚᱱ? ᱟᱪᱪᱷᱟ, ᱴᱷᱤᱠ ᱜᱮᱭᱟ᱾ ᱟᱞᱮ ᱦᱟᱹᱱᱤ ᱴᱟᱲᱩᱥ ᱜᱚᱢᱠᱮ ᱛᱟᱞᱮ, ᱦᱟᱹᱱᱤ ᱛᱟᱨᱟᱱᱮ ᱪᱟᱞᱟᱣᱮᱱᱟ, ᱟᱹᱰᱤ ᱥᱯᱤᱰ ᱠᱤᱱ ᱪᱟᱞᱟᱣᱮᱱᱟ᱾ ᱟᱫᱚ ᱟᱞᱮᱭᱤᱡ ᱠᱚᱢᱮᱰᱤ ᱥᱴᱟᱨ ᱯᱮ ᱧᱮᱞ ᱠᱮᱫᱮ ᱛᱟᱞᱮᱭᱟ, ᱪᱮᱫ ᱞᱮᱠᱟ ᱜᱟᱹᱰᱤ ᱨᱟᱭ ᱨᱟᱭ ᱟᱹᱪᱩᱨᱟ᱾ ᱛᱚ ᱟᱡ ᱥᱟᱞᱟᱜ ᱜᱮ ᱫᱮᱞᱟ ᱵᱚᱱ ᱠᱟᱹᱴᱤᱡ ᱵᱚᱱ ᱨᱚᱯᱚᱲ ᱧᱚᱜ ᱞᱮᱱ ᱜᱮ᱾ ᱜᱚᱢᱠᱮ, ᱡᱚᱦᱟᱨ ᱜᱮ᱾ ᱜᱚᱢᱠᱮ, ᱟᱹᱰᱤ ᱠᱚᱰᱟ ᱵᱤᱱ ᱟᱹᱪᱩᱨ ᱠᱮᱜᱼᱟ ᱜᱟᱹᱰᱤ ᱦᱚᱸ᱾ ᱦᱳᱭ, ᱟᱫᱚ ᱚᱱᱟᱜᱮ ᱚᱰᱤᱭᱮᱱᱥ ᱠᱚ ᱞᱟᱹᱭ ᱧᱚᱜ ᱟᱠᱚ ᱵᱤᱱ ᱥᱮ ᱢᱟᱥᱮ, ᱪᱮᱫ ᱞᱮᱠᱟᱨᱮ ᱚᱱᱠᱟ ᱵᱤᱱ ᱟᱹᱪᱩᱨ ᱫᱟᱲᱮᱭᱟᱫᱟ? ᱟᱫᱚ ᱟᱹᱪᱩᱨ ᱫᱚ ᱱᱚᱣᱟ ᱫᱚ ᱟᱹᱞᱤᱧ ᱢᱟ ᱜᱮᱨᱮᱡᱽ ᱨᱮᱞᱤᱧ ᱠᱟᱹᱢᱤᱭᱟ᱾ ᱟᱪᱪᱷᱟ᱾ ᱟᱨ ᱱᱚᱛᱮ ᱡᱟᱛᱨᱟ ᱦᱚᱸ ᱠᱟᱹᱴᱤᱡ ᱛᱟᱞᱟᱝ ᱢᱚᱱᱮ ᱢᱟ ᱢᱮᱱᱟᱜ ᱜᱮᱭᱟ, ᱟᱪᱪᱷᱟ᱾ ᱨᱟᱹᱥᱠᱟᱹ ᱢᱮᱱᱟᱜ ᱜᱮᱭᱟ ᱡᱟᱛᱨᱟ ᱤᱫᱤ ᱠᱟᱛᱮ ᱦᱚᱸ᱾ ᱟᱫᱚ ᱛᱟᱞᱟ ᱛᱟᱞᱟᱨᱮ ᱡᱟᱛᱨᱟ ᱦᱚᱸ ᱦᱮᱡ ᱦᱩᱭᱩᱜ ᱠᱟᱱ ᱜᱮᱭᱟ᱾ ᱟᱪᱪᱷᱟ᱾ ᱟᱨ ᱨᱟᱹᱥᱠᱟᱹ ᱢᱟ ᱦᱟᱸᱜ ᱵᱟᱭ ᱪᱟᱵᱟᱜ ᱠᱟᱱ ᱜᱮᱭᱟ, ᱮᱱᱛᱮ ᱨᱮᱦᱚᱸ ᱯᱮᱥᱟ ᱢᱟ ᱱᱟᱦᱟᱜ ᱢᱤᱫᱴᱟᱝ ᱞᱤᱧ ᱢᱮᱱ ᱞᱮᱠᱷᱟᱱ ᱫᱚ ᱟᱹᱞᱤᱧᱟᱜ ᱫᱚ ᱜᱮᱨᱮᱡᱽ ᱜᱮ᱾ ᱟᱪᱪᱷᱟ, ᱜᱮᱨᱮᱡᱽ ᱜᱮ ᱱᱟᱦᱟᱜ ᱟᱹᱵᱤᱱᱟᱜ ᱯᱮᱥᱟ ᱫᱚ? ᱯᱮᱥᱟ ᱫᱚ᱾ ᱚ ᱦᱚᱸ᱾ ᱟᱨ ᱜᱮᱨᱮᱡᱽ ᱠᱷᱚᱱ ᱜᱮ ᱚᱱᱮ ᱜᱟᱹᱰᱤ ᱠᱚ ᱪᱟᱹᱞᱩ ᱵᱟᱲᱟ ᱮᱢᱟᱱ ᱵᱟᱲᱟ᱾ ᱟᱨ ᱛᱤᱱᱟᱹᱜ ᱫᱤᱱ ᱛᱮ ᱱᱚᱝᱠᱟ ᱵᱤᱱ ᱟᱹᱪᱩᱨ ᱫᱟᱲᱮᱭᱟᱫᱟ? ᱢᱟᱱᱮ ᱢᱟᱲᱟᱝ ᱢᱟᱲᱟᱝ ᱫᱚᱵᱤᱱ ᱩᱞᱴᱟᱹᱜ ᱛᱟᱦᱮᱸᱫ ᱥᱮ ᱰᱟᱭᱨᱮᱠᱴ ᱱᱚᱝᱠᱟ ᱜᱮᱵᱤᱱ ᱟᱹᱪᱩᱨ? ᱢᱟᱲᱟᱝ ᱫᱚ ᱟᱹᱰᱤ ᱡᱮᱠᱷᱟ ᱞᱤᱧ, ᱢᱟᱱᱮ ᱵᱷᱤᱸᱫᱟᱹᱲ ᱦᱚᱸᱞᱤᱧ ᱵᱷᱤᱸᱫᱟᱹᱲ ᱟᱠᱟᱱᱟ, ᱛᱟᱹᱠᱤᱡ ᱦᱚᱸᱞᱤᱧ ᱛᱟᱹᱠᱤᱡ ᱟᱠᱟᱱ ᱜᱮᱭᱟ, ᱦᱮᱞᱟ᱾ ᱟᱫᱚ ᱱᱚᱣᱟ ᱢᱟ ᱢᱤᱫᱴᱟᱝ ᱠᱷᱟᱹᱞᱤ ᱡᱚᱥᱴ ᱞᱤᱧ ᱫᱮᱠᱷᱟᱣ ᱠᱮᱜᱼᱟ ᱞᱤᱧ ᱱᱟᱥᱮ ᱟᱹᱪᱩᱨ᱾ ᱟᱨ ᱱᱤᱭᱟᱹ ᱢᱟ ᱟᱨᱦᱚᱸ ᱢᱮᱱᱟᱜᱼᱟ, ᱟᱹᱪᱩᱨ ᱦᱩᱭ ᱫᱟᱲᱮᱭᱟᱜᱼᱟ, ᱢᱟᱱᱮ ᱟᱹᱪᱩᱨ ᱢᱟᱱᱮ ᱫᱚ ᱵᱟᱝ, ᱢᱟᱲᱟᱝ ᱪᱟᱠᱟ ᱛᱩᱞ ᱠᱟᱛᱮ ᱦᱚᱸ ᱢᱟᱱᱮ 1.5 ᱠᱤᱞᱳᱢᱤᱴᱟᱨ, 2 ᱠᱤᱞᱳᱢᱤᱴᱟᱨ ᱫᱷᱟᱹᱨᱤᱡ ᱵᱤᱱ ᱪᱟᱞᱟᱣ ᱫᱟᱲᱮᱭᱟᱜᱼᱟ᱾ ᱚᱱᱠᱟ ᱦᱚᱸ ᱦᱩᱭ ᱫᱟᱲᱮᱭᱟᱜᱼᱟ? ᱦᱚᱸ, ᱚᱱᱠᱟ ᱦᱚᱸ ᱜᱟᱱᱚᱜᱼᱟ᱾ ᱟᱨ ᱛᱟᱭᱚᱢ ᱪᱟᱠᱟ ᱦᱚᱸ ᱠᱷᱟᱹᱞᱤ ᱢᱟᱲᱟᱝ ᱪᱟᱠᱟ ᱫᱚ ᱵᱷᱤᱲᱟᱹᱣ ᱠᱚᱜᱼᱟ ᱞᱟᱛᱟᱨ ᱨᱮ, ᱛᱟᱭᱚᱢ ᱪᱟᱠᱟ ᱫᱚ ᱛᱩᱞ ᱠᱚᱜᱼᱟ ᱪᱮᱛᱟᱱ ᱨᱮ, ᱚᱱᱠᱟ ᱦᱚᱸ ᱪᱟᱹᱞᱩ ᱠᱟᱛᱮ ᱟᱵᱚ ᱵᱚᱱ ᱥᱮᱱ ᱫᱟᱲᱮᱭᱟᱜ ᱜᱮᱭᱟ ᱵᱚᱱ, ᱠᱳᱱᱳ ᱚᱥᱩᱵᱤᱫᱷᱟ ᱵᱟᱝᱟ᱾ ᱟᱹᱰᱤ ᱠᱚᱲᱟ ᱠᱚᱞᱟᱠᱟᱨ ᱠᱟᱱ ᱛᱟᱞᱮᱭᱟ ᱱᱩᱭ ᱫᱚ᱾ ᱧᱮᱞ ᱴᱷᱤᱠ ᱠᱟᱭ ᱯᱮ᱾ ᱥᱴᱮᱡ ᱨᱮᱦᱚᱸ ᱦᱟᱸᱜ ᱞᱮ ᱫᱮᱡ ᱟᱨ ᱧᱩᱛᱩᱢ ᱠᱟᱹᱴᱤᱡ ᱵᱟᱹᱵᱤᱱ ᱞᱟᱹᱭᱟ? ᱟᱫᱚ ᱧᱩᱛᱩᱢ ᱫᱚ ᱱᱟᱦᱟᱜ ᱞᱚᱠᱥᱢᱚᱱ ᱢᱟᱨᱰᱤ᱾ ᱦᱳᱭ᱾ ᱟᱵᱚ ᱫᱤᱥᱚᱢ ᱫᱚ ᱛᱟᱵᱚᱱ ᱱᱟᱦᱟᱜ ᱵᱷᱚᱸᱡᱽ ᱨᱮᱜᱮ, ᱟᱨ ᱟᱹᱛᱩ ᱫᱚ ᱦᱩᱭᱩᱜ ᱠᱟᱱᱟ ᱠᱩᱴᱷᱟᱵᱟᱲᱤ ᱯᱟᱴᱯᱩᱨ, ᱦᱮᱸ᱾ ᱵᱮᱛᱱᱚᱰᱤ, ᱦᱮᱞᱟ᱾ ᱥᱟᱱᱟᱢ ᱠᱚᱜᱮ ᱡᱚᱦᱟᱨ᱾ ᱦᱳᱭ, ᱟᱸᱡᱚᱢ ᱠᱮᱜᱼᱟ ᱯᱮ, ᱱᱩᱭ ᱦᱚᱸ ᱢᱟᱱᱰᱤ ᱠᱟᱱ ᱜᱮᱭᱟᱭ ᱱᱟᱦᱟᱜ᱾ ᱦᱮᱸ, ᱢᱟᱱᱮ ᱟᱹᱞᱤᱧ ᱫᱚ ᱵᱚᱭᱦᱟ ᱠᱟᱱᱟᱞᱤᱧ ᱛᱟᱦᱞᱮ᱾ ᱜᱩᱥᱴᱤ ᱠᱟᱱᱟᱞᱤᱧ᱾ ᱴᱷᱤᱠ ᱜᱮᱭᱟ ᱛᱚᱵᱮ, ᱱᱩᱭ ᱥᱟᱞᱟᱜ ᱫᱚ ᱱᱤᱝᱠᱟᱹ ᱜᱮ᱾ ᱱᱚᱜᱼᱚᱭ ᱱᱟᱜ ᱡᱟᱦᱟᱸ ᱜᱟᱹᱰᱤ ᱵᱚᱱ ᱧᱮᱞ ᱠᱮᱫ ᱫᱚ, ᱱᱚᱣᱟ ᱫᱚ ᱟᱞᱮ ᱩᱱᱤ ᱠᱚᱢᱮᱰᱤ ᱥᱴᱟᱨ ᱞᱚᱠᱷᱚᱱ ᱢᱟᱨᱰᱤ ᱜᱚᱢᱠᱮ ᱛᱟᱹᱠᱤᱱᱟᱜ ᱵᱟᱭᱤᱠ ᱠᱟᱱᱟ ᱱᱟᱦᱟᱜ᱾ ᱚᱱᱟ ᱴᱟᱭᱟᱨ ᱵᱚᱱ ᱧᱮᱞ ᱞᱮᱜᱮ ᱥᱮ ᱪᱮᱫ ᱞᱮᱠᱟ ᱚᱵᱚᱥᱛᱷᱟ ᱟᱠᱟᱱ ᱛᱟᱭᱟ᱾ ᱮᱠᱫᱚᱢ ᱯᱩᱨᱟᱹ ᱤᱱᱠᱟᱹᱱ ᱜᱮᱭᱟ, ᱱᱟᱥᱮ ᱱᱟᱥᱮ ᱜᱮ ᱧᱮᱞᱚᱜ ᱠᱟᱱᱟ᱾ ᱟᱞᱮ ᱦᱳᱭ, ᱫᱟᱢᱤᱠᱟ ᱜᱮᱭᱟ᱾ ᱠᱚᱝᱠᱨᱤᱴ ᱨᱮ ᱯᱩᱨᱟᱹ ᱤᱭᱟᱹ ᱟᱠᱟᱫ ᱯᱩᱨᱟᱹ᱾ ᱟᱹᱪᱩᱨ ᱟᱠᱟᱫ ᱠᱚᱝᱠᱨᱤᱴ ᱨᱮ ᱯᱩᱨᱟᱹ᱾ ᱴᱷᱤᱠ ᱜᱮ ᱢᱮᱱᱟᱜᱼᱟ ᱴᱟᱭᱟᱨ ᱨᱮᱱᱟᱜ ᱚᱵᱚᱥᱛᱷᱟ ᱦᱚᱸ᱾ ᱴᱟᱭᱟᱨ ᱵᱚᱱ ᱧᱮᱞ ᱫᱟᱲᱮᱭᱟᱜ ᱠᱟᱱᱟ, ᱨᱟᱞᱠᱳ ᱱᱟᱭᱞᱚᱱ ᱴᱟᱭᱟᱨ ᱠᱟᱱᱟ, ᱨᱟᱞᱠᱳ ᱨᱮᱱᱟᱜ᱾ ᱛᱟᱦᱞᱮ ᱟᱞᱮ ᱨᱮᱱ ᱦᱤᱨᱳ ᱠᱚᱠᱚ ᱡᱤᱨᱟᱹᱣ ᱵᱟᱲᱟ ᱟᱠᱟᱱᱟ, ᱡᱚᱢ ᱵᱟᱲᱟ ᱠᱟᱛᱮ ᱱᱟᱜ ᱵᱚᱥ ᱠᱚᱨᱮ ᱠᱚ ᱫᱮᱡᱚᱜ ᱠᱟᱱ ᱜᱮᱭᱟ ᱛᱚ, ᱟᱫᱚ ᱚᱱᱟᱛᱮ ᱱᱚᱣᱟ ᱠᱚᱨᱮ ᱡᱚᱢ ᱵᱟᱲᱟ ᱠᱟᱛᱮ ᱠᱚ ᱡᱤᱨᱟᱹᱣ ᱵᱟᱲᱟ ᱟᱠᱟᱱ ᱛᱟᱞᱮᱭᱟ ᱚᱱᱠᱟ᱾ ᱟᱫᱚ ᱱᱟᱜ ᱵᱚᱥ ᱨᱮ ᱛᱟᱞᱮ ᱱᱟᱦᱟᱜ ᱠᱚ ᱫᱮᱡ ᱦᱩᱭᱱᱟ ᱯᱟᱞᱮᱱ, ᱚᱱᱟᱛᱮ ᱱᱟᱦᱟᱜ ᱡᱟᱴᱩᱠᱩ ᱧᱮᱞ ᱛᱮ ᱵᱩᱡᱷᱟᱹᱜ ᱠᱟᱱᱟ ᱦᱟᱸᱜ, ᱚᱱᱮ ᱫᱟᱠᱟ ᱚᱲᱟᱜ ᱱᱟᱦᱟᱜ, ᱫᱟᱠᱟ ᱚᱲᱟᱜ ᱦᱟᱱᱮ ᱵᱚᱥ ᱦᱟᱱᱟ ᱫᱷᱟᱨᱮ ᱢᱮᱱᱟᱜ ᱫᱚ, ᱚᱱᱟ ᱫᱚ ᱫᱟᱠᱟ ᱚᱲᱟᱜ ᱠᱟᱱᱟ᱾ ᱟᱫᱚ ᱚᱱᱟ ᱠᱚᱠᱚ ᱚᱱᱮ ᱠᱚ ᱠᱩᱞᱩᱯᱮᱜᱼᱟ ᱱᱟᱦᱟᱜ, ᱟᱫᱚ ᱚᱸᱰᱮ ᱵᱟᱰᱟᱭᱚᱜ ᱠᱟᱱᱟ ᱡᱮ ᱱᱟᱦᱟᱜ ᱯᱟᱞᱮ ᱡᱚᱛᱚ ᱠᱚ ᱡᱚᱢ ᱦᱩᱭ ᱟᱠᱟᱜᱼᱟ᱾ ᱟᱨ ᱚᱱᱟ ᱠᱚᱨᱮ ᱠᱚ ᱛᱤᱸᱜᱩ ᱟᱠᱟᱱ ᱛᱟᱞᱮᱭᱟ ᱦᱤᱨᱳᱭᱤᱱ ᱠᱚ᱾ ᱦᱚᱸ, ᱜᱮᱴ ᱵᱚᱱᱫᱚᱭᱮᱱ ᱛᱟᱞᱮᱭᱟ ᱫᱟᱠᱟ ᱚᱲᱟᱜ ᱨᱮᱱᱟᱜ᱾ ᱟᱫᱚ ᱱᱤᱛᱚᱜ ᱫᱚ ᱱᱟᱦᱟᱜ ᱞᱮ ᱪᱟᱞᱟᱜᱼᱟ ᱯᱟᱞᱮᱫ᱾ ᱟᱫᱚ ᱵᱟᱹᱭ ᱵᱟᱹᱭ ᱛᱮ ᱟᱞᱮ ᱦᱚᱸᱞᱮ ᱪᱟᱞᱟᱣ ᱤᱫᱤᱜᱼᱟ ᱚᱱᱛᱮ ᱜᱮ᱾ ᱟᱫᱚ ᱚᱞᱨᱮᱰᱤ ᱜᱟᱹᱰᱤ ᱨᱮ ᱫᱩᱲᱩᱵ ᱩᱛᱟᱹᱨ ᱦᱩᱭ ᱟᱠᱟᱱᱟ᱾ ᱡᱚᱛᱚ ᱠᱚ ᱫᱩᱲᱩᱵ ᱪᱟᱵᱟ ᱟᱠᱟᱱ ᱛᱟᱞᱮᱭᱟ, ᱜᱟᱹᱰᱤ ᱫᱟᱹᱲ ᱟᱠᱟᱫ ᱛᱟᱞᱮᱭᱟᱭ᱾ ᱟᱫᱚ ᱱᱤᱛᱚᱜ ᱫᱚ ᱰᱟᱭᱨᱮᱠᱴ ᱦᱟᱸᱰᱮ ᱫᱟᱛᱚᱱ ᱩᱛᱟᱹᱨ ᱨᱮᱵᱚᱱ ᱧᱟᱯᱟᱢᱟ᱾ ᱛᱚ ᱯᱷᱟᱭᱱᱟᱞᱤ ᱡᱟᱦᱟᱸ ᱨᱮ ᱯᱨᱳᱜᱨᱟᱢ ᱦᱩᱭᱩᱜᱼᱟ ᱱᱟᱦᱟᱜ, ᱚᱸᱰᱮ ᱞᱮ ᱥᱮᱴᱮᱨ ᱩᱛᱟᱹᱨ ᱟᱠᱟᱱᱟ᱾ ᱟᱫᱚ ᱱᱟᱦᱟᱜ ᱱᱚᱜᱼᱚ ᱱᱚᱝᱠᱟ ᱞᱮ ᱥᱮᱴᱮᱨ ᱩᱛᱟᱹᱨ ᱟᱠᱟᱱᱟ᱾ ᱵᱟᱥ ᱛᱤᱸᱜᱩ ᱟᱠᱟᱱ ᱛᱟᱞᱮᱭᱟ, ᱩᱱᱠᱩ ᱠᱚ ᱟᱬᱜᱚᱱ ᱠᱟᱱ ᱛᱟᱞᱮᱭᱟ᱾ ᱟᱫᱚ ᱱᱚᱰᱮ ᱠᱷᱚᱱᱟᱜ ᱱᱟᱦᱟᱜ ᱤᱱᱟᱹ 500 ᱢᱤᱴᱟᱨ ᱜᱟᱱ ᱱᱟᱦᱟᱜ ᱵᱚᱥ ᱵᱟᱭ ᱪᱟᱞᱟᱜᱼᱟ᱾ ᱟᱫᱚ ᱚᱱᱮ ᱡᱟᱦᱟᱸ ᱨᱮ ᱥᱟᱣᱩᱱᱰ ᱥᱟᱰᱮ ᱠᱟᱱ ᱫᱚ ᱱᱟᱦᱟᱜ ᱟᱸᱡᱚᱢᱚᱜ ᱠᱟᱱ ᱜᱮᱭᱟ ᱯᱟᱞᱮᱫ, ᱚᱸᱰᱮ ᱱᱟᱦᱟᱜ ᱯᱨᱳᱜᱨᱟᱢ ᱫᱚ ᱢᱮᱱᱟᱜᱼᱟ, ᱡᱟᱦᱟᱸ ᱨᱮ ᱚᱱᱮ ᱥᱟᱣᱩᱱᱰ ᱥᱟᱰᱮ ᱠᱟᱱ ᱫᱚ᱾ ᱚᱱᱟ ᱵᱮᱜᱽ ᱠᱚᱫᱚ ᱱᱟᱦᱟᱜ ᱚᱱᱮ ᱚᱱᱟ ᱯᱤᱠᱟᱯ ᱛᱮᱠᱚ ᱤᱫᱤᱭᱟ᱾ ᱟᱨ ᱛᱟᱲᱟᱢ ᱛᱮ ᱱᱟᱦᱟᱜ, ᱱᱤᱡᱮ ᱫᱚ ᱛᱟᱲᱟᱢ ᱛᱮ ᱪᱟᱞᱟᱜ ᱦᱩᱭᱩᱜᱼᱟ᱾ ᱟᱫᱚ ᱚᱸᱰᱮ ᱡᱷᱟᱹᱞ ᱵᱟᱝ, ᱡᱟᱛᱨᱟ ᱧᱮᱞ ᱠᱚᱧ ᱱᱮᱣᱛᱟᱭᱮᱫ ᱯᱮ ᱛᱟᱵᱚ, ᱦᱤᱡᱩᱜ ᱯᱮ᱾ ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱟᱫᱚ ᱟᱯᱮᱭᱟᱜ ᱛᱟᱺᱜᱤ ᱨᱮᱞᱮ ᱛᱟᱦᱮᱱᱟ ᱮᱠᱫᱚᱢ ᱟᱹᱰᱤ᱾